ᱡᱟᱵ ᱟᱵᱚᱣᱟᱜ ᱵᱷᱟᱥᱟ ᱜᱮ ᱟᱵᱚ ᱵᱟᱵᱚ ᱫᱩᱞᱟᱹᱲᱟ, ᱮᱴᱟᱜ ᱦᱚᱲ ᱪᱮᱫ ᱠᱚ ᱫᱩᱞᱟᱹᱲ ᱛᱟᱵᱚᱱᱟ? ᱭᱟᱱᱤ ᱠᱤ ᱪᱮᱫ ᱠᱚ ᱪᱮᱠᱟᱭᱮᱫᱟ, ᱩᱱᱠᱩ ᱫᱚ ᱢᱤᱫᱴᱟᱝ ᱵᱤᱨᱳᱫᱷᱤ ᱠᱟᱱᱟ ᱠᱚ, ᱟᱨ ᱩᱱᱠᱩ ᱫᱚ ᱚᱠᱟᱴᱟᱜ ᱪᱚ ᱵᱟᱠᱚ ᱠᱩᱥᱤᱜ ᱠᱟᱱᱟ᱾ ᱟᱫᱚ ᱵᱟᱯᱮ ᱠᱩᱥᱤᱜ ᱠᱟᱱ ᱠᱷᱟᱡ ᱫᱚ ᱠᱳᱭ ᱫᱤᱠᱠᱚᱛ ᱵᱟᱹᱱᱩᱜᱼᱟ ᱟᱯᱮᱭᱟᱜ ᱫᱚ᱾ ᱟᱢ ᱯᱟᱲᱦᱟᱜ ᱵᱟᱝ ᱥᱟᱱᱟᱭᱮᱫ ᱯᱮᱭᱟ, ᱟᱞᱚᱯᱮ ᱯᱟᱲᱦᱟᱜᱼᱟ, ᱞᱮᱠᱤᱱ ᱤᱱᱟᱹᱜ ᱦᱚᱲᱟᱜ, ᱱᱤᱱᱟᱹᱜ ᱞᱟᱹᱴᱩ ᱞᱟᱹᱴᱩ ᱛᱤᱨᱞᱟᱹ ᱯᱟᱹᱴᱷᱩᱣᱟᱹᱣᱟᱜ ᱞᱟᱭᱤᱯᱷ ᱵᱮᱨᱵᱟᱫᱚᱜᱼᱟ᱾ ᱚ, ᱚᱛ, ᱚᱜ, ᱚᱝ, ᱚᱞ, ᱟ, ᱟᱠ, ᱟᱡ, ᱟᱢ, ᱟᱣ, ᱤ, ᱤᱥ, ᱤᱦᱚ, ᱤᱧ, ᱤᱨ, ᱩ, ᱩᱪ, ᱩᱡ᱾ ᱡᱚᱦᱟᱨ ᱜᱮ ᱥᱟᱱᱟᱢ ᱠᱚ, ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱫᱩᱲᱩᱵ ᱟᱠᱟᱱᱟ, ᱱᱩᱠᱩ ᱛᱤᱨᱞᱟᱹ ᱠᱚ, ᱯᱟᱹᱴᱷᱩᱣᱟᱹ ᱠᱚ ᱢᱮᱱᱟᱜ ᱠᱚᱣᱟ᱾ ᱟᱯᱮ ᱯᱮ ᱜᱩᱱᱟᱹᱱ ᱫᱟᱲᱮᱭᱟᱜ ᱠᱟᱱᱟ, ᱛᱤᱨᱞᱟᱹ ᱯᱟᱹᱴᱷᱩᱣᱟᱹ ᱪᱮᱫ ᱤᱧ ᱢᱮᱱᱫᱟ, ᱵᱚᱞᱮ ᱱᱤᱭᱟᱹ ᱵᱷᱟᱥᱟ ᱟᱞᱟᱜᱚᱜ ᱠᱟᱱ ᱛᱟᱵᱚᱱᱟ, ᱱᱤᱝᱠᱟ ᱱᱤᱭᱟᱹ ᱯᱮ ᱜᱩᱱᱟᱹᱱᱚᱜ ᱠᱟᱱᱟ ᱡᱟᱹᱱᱤᱡ᱾ ᱟᱨ ᱱᱚᱸᱰᱮ ᱫᱚ ᱢᱤᱫᱴᱮᱱ ᱱᱤᱭᱟᱹ ᱫᱚ ᱡᱮ ᱜᱤᱫᱽᱨᱟᱹ ᱠᱚ ᱯᱟᱲᱦᱟᱜ ᱠᱟᱱ ᱛᱟᱵᱚᱱ, ᱱᱤᱭᱟᱹ ᱫᱚ ᱚᱞ ᱪᱤᱠᱤ ᱛᱮᱠᱚ ᱯᱟᱲᱦᱟᱜ ᱠᱟᱱᱟ᱾ ᱟᱨ ᱢᱤᱫᱴᱮᱱ ᱱᱤᱭᱟᱹ ᱢᱟᱪᱮᱫ ᱜᱚᱢᱠᱮ ᱢᱮᱱᱟᱭᱟ, ᱡᱮ ᱵᱚᱞᱮ ᱵᱟᱯᱮ ᱵᱩᱡᱷᱟᱹᱣᱮᱫ ᱠᱷᱟᱱ ᱢᱟᱪᱮᱫ ᱜᱚᱢᱠᱮ ᱪᱮᱫ ᱠᱟᱱᱟ, ᱱᱤᱭᱟᱹ ᱫᱚ ᱵᱚᱞᱮ ᱚᱞ ᱪᱤᱠᱤ ᱢᱟᱥᱴᱚᱨ ᱠᱟᱱᱟᱭ᱾ ᱟᱫᱚ ᱱᱩᱭ ᱜᱮ ᱢᱟᱪᱮᱫ ᱜᱚᱢᱠᱮ ᱠᱚ ᱢᱮᱛᱟᱭ ᱠᱟᱱᱟ, ᱵᱚᱞᱮ ᱦᱚᱲ ᱛᱮᱠᱚ ᱢᱮᱛᱟᱭ ᱠᱟᱱᱟ᱾ ᱟᱫᱚ ᱚᱱᱟᱜᱮ, ᱟᱨ ᱱᱩᱭ ᱢᱟᱪᱮᱫ ᱜᱚᱢᱠᱮ ᱥᱮ ᱱᱤᱭᱟᱹ ᱮᱱᱛᱮᱫ ᱢᱟᱥᱴᱚᱨ ᱥᱚᱸᱜᱮ, ᱚᱞ ᱪᱤᱠᱤ ᱢᱟᱥᱴᱚᱨ ᱠᱩᱞᱤᱭᱮᱭᱟ, ᱡᱮ ᱵᱚᱞᱮ ᱫᱤᱥᱚᱢ ᱫᱚ, ᱡᱷᱟᱲᱠᱷᱚᱸᱰ ᱨᱮ HP college ᱨᱮ ᱡᱮ ᱚᱸᱰᱮᱱ ᱠᱚ ᱥᱴᱩᱰᱮᱱᱴ ᱢᱮᱱᱟᱜ ᱠᱚ, ᱩᱱᱠᱩ ᱠᱚ ᱠᱩᱪ ᱚᱞ ᱪᱤᱠᱤ ᱠᱚ ᱵᱤᱨᱳᱫᱷᱟ᱾ ᱟᱫᱚ ᱚᱱᱟᱜᱮ ᱠᱩᱞᱤᱭᱮᱭᱟ ᱵᱚᱞᱮ ᱥᱟᱹᱦᱤ ᱟᱨ ᱜᱟᱞᱟᱛ, ᱟᱨ ᱱᱚᱣᱟ ᱵᱚᱞᱮ ᱪᱮᱫ ᱨᱟᱭ ᱠᱟᱱᱟ ᱟᱵᱮᱱᱟᱜ HP college ᱨᱮᱱᱟᱜ? ᱞᱟᱦᱟᱨᱮ ᱟᱵᱮᱱᱟᱜ ᱩᱯᱨᱩᱢ ᱞᱟᱹᱭ ᱵᱮᱱ᱾ ᱡᱚᱦᱟᱨ ᱜᱮ, ᱟᱹᱞᱤᱧ ᱜᱮ ᱚᱱᱤᱞ ᱢᱟᱨᱰᱤ, ᱰᱟᱱᱰᱩᱠᱷᱚᱨᱟ, ᱠᱟᱴᱤᱦᱟᱨ, ᱵᱤᱦᱟᱨ᱾ ᱟᱹᱞᱤᱧ ᱫᱚ ᱥᱚᱨᱠᱟᱨ ᱢᱟᱪᱮᱫ ᱫᱚᱞᱤᱧ ᱵᱟᱝ ᱠᱟᱱᱟ, ᱛᱷᱚᱲᱟ ᱛᱷᱚᱲᱤ ᱞᱤᱧ ᱵᱟᱲᱟᱭᱟ ᱟᱹᱞᱤᱧ ᱦᱚᱸ ᱪᱤᱠᱤᱛᱮ᱾ ᱟᱫᱚ ᱚᱱᱮ ᱠᱚ ᱢᱮᱱᱟ, ᱡᱟᱦᱟᱸᱭ ᱜᱤᱫᱽᱨᱟᱹ ᱯᱟᱲᱦᱟᱣ ᱠᱚ ᱞᱟᱹᱜᱤᱫ ᱫᱚ ᱜᱟᱭᱤᱰ ᱮᱢᱚᱜ ᱜᱮ ᱦᱩᱭᱩᱜᱼᱟ᱾ ᱟᱫᱚ ᱱᱩᱠᱩ ᱜᱤᱫᱽᱨᱟᱹ ᱞᱤᱧ ᱯᱟᱲᱦᱟᱣᱮᱫ ᱠᱚᱣᱟ ᱡᱚᱛᱚ ᱛᱮᱜᱮ, ᱚᱞ ᱪᱤᱠᱤ ᱛᱮᱦᱚᱸ, ᱤᱝᱞᱤᱥ ᱛᱮᱦᱚᱸ, ᱦᱤᱱᱫᱤ ᱛᱮᱦᱚᱸ᱾ ᱭᱟᱱᱤ ᱠᱤ ᱡᱟᱦᱟᱸ ᱛᱤᱱᱟᱹᱜ ᱡᱟᱱᱠᱟᱨᱤ ᱟᱹᱞᱤᱧᱟᱜ ᱢᱮᱱᱟᱜᱼᱟ, ᱤᱱᱟᱹᱜ ᱱᱩᱠᱩ ᱜᱤᱫᱽᱨᱟᱹ ᱮᱢᱚᱜ ᱞᱤᱧ ᱪᱮᱥᱴᱟᱭᱮᱫᱟ ᱧᱤᱫᱟᱹ ᱧᱤᱫᱟᱹ᱾ ᱱᱤᱛᱚᱝ ᱥᱠᱩᱞ ᱠᱚ ᱢᱚᱨᱱᱤᱝ ᱠᱟᱱᱛᱮ ᱟᱹᱭᱩᱵ ᱥᱮᱫ ᱞᱤᱧ ᱞᱟᱜᱟᱣᱮᱫ ᱛᱟᱠᱚᱣᱟ ᱠᱞᱟᱥ ᱱᱩᱠᱩᱣᱟᱜ᱾ ᱟᱫᱚ ᱡᱟᱦᱟᱸ ᱛᱤᱱᱟᱹᱜ ᱥᱤᱠᱪᱷᱟ ᱟᱹᱞᱤᱧ ᱴᱷᱮᱱ ᱢᱮᱱᱟᱜ, ᱤᱱᱟᱹᱜ ᱞᱤᱧ ᱦᱟᱹᱴᱤᱧ ᱟᱠᱚᱣᱟ᱾ ᱟᱪᱪᱷᱟ ᱜᱚᱢᱠᱮ, ᱡᱷᱟᱲᱠᱷᱚᱸᱰ ᱨᱮ ᱡᱮ ᱵᱚᱞᱮ ᱰᱩᱢᱠᱟ HP college ᱨᱮᱱ ᱡᱮ ᱥᱴᱩᱰᱮᱱᱴ ᱦᱮᱱᱟᱜ ᱠᱚ, ᱱᱤᱭᱟᱹ ᱚᱞ ᱪᱤᱠᱤ ᱠᱚ ᱵᱤᱨᱳᱫᱷ ᱫᱟ, ᱩᱱᱠᱩ ᱵᱟᱨᱮᱛᱮ ᱟᱵᱮᱱ ᱪᱮᱫ ᱵᱮᱱ ᱢᱮᱱ ᱠᱮᱭᱟ? ᱩᱱᱠᱩ ᱵᱟᱨᱮᱛᱮ ᱱᱤᱭᱟᱹ ᱞᱤᱧ ᱢᱮᱱ ᱠᱮᱭᱟ ᱡᱮ ᱟᱵᱚ ᱚᱞ ᱪᱤᱠᱤ ᱛᱤᱱᱟᱹᱜ ᱢᱮᱦᱱᱚᱛ ᱟᱨ ᱛᱤᱱᱟᱹᱜ ᱠᱟᱹᱲᱤ ᱢᱮᱦᱱᱚᱛ ᱠᱟᱛᱮ ᱱᱚᱣᱟ ᱟᱵᱚ ᱡᱮ ᱥᱟᱱᱛᱟᱞᱤ ᱵᱷᱟᱥᱟ ᱵᱚᱱ ᱧᱟᱢ ᱟᱠᱟᱫ, ᱚᱱᱟ ᱫᱚ ᱩᱱᱠᱩ ᱫᱚ ᱡᱟᱹᱱᱤᱡ ᱵᱟᱠᱚ ᱵᱟᱲᱟᱭᱟ᱾ ᱛᱤᱱᱟᱹᱜ ᱛᱤᱱᱟᱹᱜ ᱦᱚᱲ, ᱛᱤᱱᱟᱹᱜ ᱛᱤᱱᱟᱹᱜ ᱥᱚᱝᱜᱚᱴᱷᱚᱱ, ᱛᱤᱱᱟᱹᱜ ᱨᱮᱸᱜᱮᱡ ᱛᱮᱛᱟᱝ ᱛᱮ ᱦᱚᱲ ᱫᱷᱟᱨᱱᱟ ᱯᱨᱚᱫᱚᱨᱥᱚᱱ ᱠᱟᱛᱮ ᱱᱚᱣᱟ ᱟᱵᱚ ᱥᱟᱱᱛᱟᱞᱤ ᱵᱷᱟᱥᱟ ᱵᱚ ᱡᱤᱛᱠᱟᱹᱨ ᱟᱠᱟᱫᱼᱟ 22 ᱰᱤᱥᱮᱢᱵᱚᱨ 2003 ᱨᱮ᱾ ᱟᱨ ᱛᱮᱦᱮᱧ ᱩᱱᱠᱩ ᱵᱟᱠᱚ ᱠᱩᱥᱤᱜ ᱠᱟᱱᱟ, ᱱᱚᱣᱟ ᱫᱚ ᱟᱹᱰᱤ ᱢᱟᱨᱟᱝ ᱞᱟᱡᱟᱣ ᱠᱟᱛᱷᱟ ᱠᱟᱱᱟ᱾ ᱛᱮᱦᱮᱧ ᱮᱴᱟᱜ ᱡᱟᱹᱛᱤ ᱦᱚᱸ ᱵᱟᱝ ᱪᱚ ᱠᱚ ᱢᱮᱱᱮᱫ ᱠᱟᱱᱟ, ᱟᱵᱚᱨᱮᱱ ᱟᱹᱫᱤᱵᱟᱹᱥᱤ ᱜᱮᱠᱚ ᱢᱮᱱᱮᱫ ᱠᱟᱱᱟ ᱱᱚᱣᱟ ᱠᱟᱛᱷᱟ᱾ ᱛᱚ ᱱᱚᱣᱟ ᱫᱚ ᱛᱤᱱᱟᱹᱜ ᱞᱟᱡᱟᱣ ᱠᱟᱛᱷᱟ ᱠᱟᱱᱟ᱾ ᱡᱮ ᱟᱵᱚᱣᱟᱜ ᱵᱷᱟᱥᱟ ᱜᱮ ᱟᱵᱚ ᱵᱟᱵᱚ ᱫᱩᱞᱟᱹᱲᱟ, ᱮᱴᱟᱜ ᱦᱚᱲ ᱪᱮᱫ ᱠᱚ ᱫᱩᱞᱟᱹᱲ ᱛᱟᱵᱚᱱᱟ? ᱭᱟᱱᱤ ᱠᱤ ᱛᱮᱦᱮᱧ ᱟᱵᱚ ᱢᱚᱡᱽᱵᱩᱨ ᱢᱮᱱᱟᱜ ᱵᱚᱱᱟ᱾ ᱧᱮᱞ ᱛᱟᱵᱚᱱ ᱢᱮ, ᱯᱟᱧᱡᱟᱵᱤ ᱨᱮᱫᱚ ᱯᱟᱧᱡᱟᱵᱤ ᱛᱮ, ᱜᱩᱡᱽᱨᱟᱴ ᱫᱚ ᱜᱩᱡᱽᱨᱟᱴᱤ, ᱵᱟᱝᱜᱟᱞ ᱫᱚ ᱵᱟᱝᱜᱟᱞᱤ᱾ ᱢᱮᱱᱠᱷᱟᱱ ᱟᱵᱚ ᱫᱚ ᱵᱷᱟᱨᱚᱛ ᱡᱟᱠᱟᱛ ᱟᱹᱫᱤᱵᱟᱹᱥᱤ ᱞᱟᱹᱜᱤᱫ ᱱᱚᱣᱟ ᱚᱞᱪᱤᱠᱤ ᱫᱚ ᱠᱟᱱᱟ᱾ ᱡᱚᱛᱚ ᱦᱚᱲ ᱜᱮ ᱥᱣᱤᱠᱟᱨ ᱦᱳᱱᱟ ᱪᱟᱦᱤᱭᱮ ᱟᱨ ᱟᱹᱰᱤ ᱠᱩᱥᱤ ᱨᱟᱹᱥᱠᱟᱹ ᱦᱳᱱᱟ ᱪᱟᱦᱤᱭᱮ ᱠᱤ ᱟᱵᱚᱣᱟᱜ ᱵᱷᱟᱥᱟ ᱢᱮᱱᱟᱜᱼᱟ ᱢᱮᱱᱛᱮ᱾ ᱟᱫᱚ ᱛᱮᱦᱮᱧ ᱟᱵᱚᱨᱮᱱ ᱟᱹᱫᱤᱵᱟᱹᱥᱤ ᱜᱮ ᱟᱵᱚᱣᱟᱜ ᱥᱟᱱᱛᱷᱟᱞᱤ ᱚᱞᱪᱤᱠᱤ ᱠᱚ ᱵᱤᱨᱳᱫᱟ, ᱛᱚ ᱱᱚᱣᱟ ᱫᱚ ᱞᱟᱡᱟᱣ ᱜᱮᱭᱟ᱾ ᱟᱨ ᱱᱩᱠᱩ ᱡᱟᱦᱟᱸᱭ ᱠᱚ ᱠᱟᱹᱢᱤᱭᱮᱫ ᱠᱟᱱ, ᱱᱩᱠᱩ ᱫᱚ ᱟᱵᱚᱨᱮᱱ ᱵᱟᱹᱭᱨᱤ ᱠᱟᱱᱟ ᱠᱚ᱾ ᱟᱨ ᱱᱩᱠᱩ ᱵᱟᱹᱭᱨᱤ ᱫᱚ ᱩᱯᱨᱩᱢ ᱛᱮᱜᱮ ᱦᱩᱭᱩᱜᱼᱟ, ᱟᱨ ᱱᱩᱠᱩᱣᱟᱜ ᱱᱚᱣᱟ ᱠᱟᱹᱢᱤ ᱦᱚᱨᱟ ᱫᱚ ᱵᱟᱝ ᱵᱚ ᱪᱟᱞᱟᱣ ᱦᱚᱪᱚᱣᱟᱜᱼᱟ᱾ ᱟᱫᱚ ᱜᱚᱢᱠᱮ, ᱧᱮᱞ ᱫᱟᱠᱚ ᱚᱱᱟ ᱨᱮᱱ ᱡᱚ ᱠᱚ, ᱢᱤᱫᱴᱮᱱ ᱵᱷᱤᱰᱤᱭᱳᱧ ᱧᱮᱞᱮᱫ ᱛᱟᱦᱮᱸᱜᱼᱟ, ᱡᱚ SP college ᱨᱮᱱᱟᱜ, ᱚᱸᱰᱮ ᱠᱩᱪ ᱚᱱᱟ ᱥᱴᱩᱰᱮᱱᱴ ᱠᱚ ᱢᱮᱱᱫᱟ ᱵᱚᱞᱮ ᱱᱤᱭᱟᱹ ᱟᱵᱚᱣᱟᱜ ᱡᱚ ᱨᱚᱲ ᱵᱮᱲᱵᱟᱜᱚᱜ ᱠᱟᱱ ᱛᱟᱵᱚᱱᱟ᱾ ᱵᱚᱞᱮ ᱟᱵᱚ ᱪᱮᱫ ᱠᱟᱛᱮ ᱵᱮᱲᱵᱟᱜᱚᱜ ᱠᱟᱱᱟ ᱥᱮ ᱞᱟᱹᱭ ᱵᱮᱱ ᱱᱟ᱾ ᱡᱮᱭᱥᱮ ᱠᱤ ᱟᱵᱚ ᱵᱷᱟᱨᱚᱛ ᱡᱟᱠᱟᱛ ᱨᱮᱱ ᱟᱹᱫᱤᱵᱟᱹᱥᱤ ᱫᱚ ᱡᱚᱛᱚ ᱯᱚᱱᱚᱛ ᱨᱮ ᱛᱚ ᱵᱟᱹᱱᱩᱜ ᱵᱚᱱᱟ, ᱟᱥᱟᱢ, ᱡᱷᱟᱲᱠᱷᱚᱸᱰ, ᱵᱤᱦᱟᱨ, ᱟᱨᱦᱚᱸ ᱱᱚᱛᱮ ᱦᱩᱭᱱᱟ, ᱱᱚᱛᱮ ᱡᱷᱟᱲᱠᱷᱚᱸᱰ ᱦᱩᱭᱱᱟ᱾ ᱛᱚ ᱠᱩᱪ ᱠᱩᱪ ᱵᱷᱟᱥᱟ ᱫᱚ ᱡᱩᱫᱟᱹ ᱜᱮᱛᱟ ᱵᱚᱱᱟ, ᱨᱚᱲ ᱨᱮ ᱦᱟᱱᱛᱮ ᱱᱟᱛᱮ ᱦᱩᱭᱩᱜ ᱠᱟᱱᱟ᱾ ᱱᱚᱛᱮ ᱫᱚ ᱟᱵᱚ ᱵᱤᱦᱟᱨ ᱨᱮᱫᱚ ᱦᱟᱸᱜ ᱦᱤᱱᱫᱤ ᱥᱟᱞᱟᱜ ᱵᱚ ᱨᱚᱲᱮᱫ ᱠᱟᱱᱟ᱾ ᱟᱫᱚ ᱟᱸᱡᱚᱢ ᱟᱸᱡᱚᱢ ᱛᱮᱜᱮ ᱵᱚ ᱪᱮᱫᱟ ᱱᱟᱦᱟᱜ᱾ ᱚᱱᱮ ᱠᱚ ᱢᱮᱱᱟ, ᱡᱟᱦᱟᱱ ᱵᱷᱟᱥᱟ ᱜᱮ ᱞᱟᱦᱟ ᱞᱟᱦᱟ ᱫᱚ ᱫᱤᱠᱠᱟᱹᱛ ᱜᱮᱭᱟ᱾ ᱟᱫᱚ ᱪᱮᱫ ᱞᱮᱠᱟᱢ ᱢᱮᱱ ᱠᱮᱭᱟ, ᱵᱚᱞᱮ ᱵᱟᱝᱜᱟᱞ ᱨᱮᱫᱚ ᱵᱟᱝᱜᱟᱞ ᱢᱮᱥᱟᱞ ᱛᱮ ᱢᱮᱱᱟᱜᱼᱟ, ᱟᱨ ᱩᱲᱤᱥᱥᱟ ᱨᱮᱫᱚ ᱩᱲᱤᱥᱥᱟ ᱢᱮᱥᱟᱞ ᱛᱮ ᱦᱮᱱᱟᱜᱼᱟ, ᱟᱨ ᱡᱷᱟᱲᱠᱷᱚᱸᱰ ᱨᱮᱫᱚ ᱵᱚᱞᱮ ᱦᱚᱲ ᱢᱮᱥᱟᱞ ᱛᱮᱜᱮ, ᱟᱨ ᱱᱚᱛᱮ ᱟᱥᱟᱢ ᱨᱮᱫᱚ ᱚᱸᱰᱮ ᱫᱚ ᱟᱥᱟᱢᱤ ᱵᱷᱟᱥᱟ ᱡᱚᱲᱟ ᱦᱚᱣᱟ ᱦᱮᱱᱟᱜ ᱵᱚᱱᱟ, ᱟᱵᱮᱱᱟᱜ ᱠᱟᱱᱟ ᱱᱤᱭᱟᱹ ᱵᱮᱱ ᱢᱮᱱᱫᱟ? ᱛᱚ ᱜᱚᱴᱟ ᱜᱮ ᱱᱟᱦᱟᱜ ᱟᱵᱚ ᱫᱚ ᱢᱩᱨᱢᱩ ᱴᱩᱰᱩ ᱥᱮ ᱟᱵᱚᱣᱟᱜ ᱯᱟᱹᱨᱤᱥ ᱫᱚ ᱢᱤᱞᱟᱹᱣ ᱜᱮᱭᱟ ᱱᱟᱦᱟᱜ᱾ ᱟᱨ ᱡᱚᱛᱚ ᱠᱟᱱ ᱜᱮᱵᱚ ᱟᱹᱫᱤᱵᱟᱹᱥᱤ, ᱢᱮᱱᱠᱷᱟᱱ ᱨᱚᱲ ᱨᱮ ᱟᱵᱚ ᱵᱷᱟᱥᱟ ᱨᱮ ᱟᱞᱟᱜᱽ ᱟᱞᱟᱜᱽ ᱛᱷᱚᱲᱟ ᱦᱤᱡᱩᱜ ᱠᱟᱱᱟ᱾ ᱵᱟᱝᱜᱟᱞ ᱨᱮᱫᱚ ᱛᱷᱚᱲᱟ ᱛᱟᱦᱞᱮ ᱠᱚᱠᱚ ᱨᱚᱲᱟ, ᱟᱨ ᱡᱷᱟᱲᱠᱷᱚᱸᱰ ᱨᱮ ᱠᱩᱪ ᱟᱞᱟᱜᱽ ᱜᱮᱭᱟ, ᱟᱨ ᱵᱤᱦᱟᱨ ᱨᱮᱫᱚ ᱛᱷᱚᱲᱟ ᱦᱤᱱᱫᱤ ᱦᱤᱡᱩᱜ ᱠᱟᱱᱟ᱾ ᱚᱱᱟ ᱤᱭᱟᱹᱛᱮ ᱟᱵᱚᱣᱟᱜ ᱫᱚ ᱱᱚᱣᱟ ᱠᱚᱨᱮ ᱫᱚ ᱟᱵᱚ ᱫᱚ ᱵᱟᱵᱚ ᱡᱷᱟᱜᱽᱲᱟᱜ ᱢᱟ᱾ ᱟᱨ ᱡᱮ ᱱᱤᱛ ᱵᱚᱱ ᱧᱟᱢ ᱠᱟᱜ ᱚᱞᱪᱤᱠᱤ, ᱛᱚ ᱱᱚᱣᱟ ᱫᱚ ᱟᱵᱚ ᱢᱤᱫ ᱫᱷᱟᱨᱟ ᱨᱮ ᱛᱚᱞᱚᱜ ᱟᱵᱚᱱ ᱟᱨ ᱢᱤᱫ ᱦᱚᱨ ᱛᱮᱵᱚ ᱪᱟᱞᱟᱜᱼᱟ᱾ ᱟᱫᱚ ᱜᱚᱢᱠᱮ, ᱢᱤᱫᱴᱮᱱ ᱮᱱᱛᱮ ᱟᱹᱞᱤᱧ ᱞᱤᱧ ᱢᱮᱱᱟ, ᱵᱚᱞᱮ ᱩᱱᱟᱹᱜ ᱫᱤᱱ ᱪᱮᱠᱟ ᱠᱚ ᱛᱷᱤᱨ ᱠᱟᱱ ᱛᱟᱦᱮᱸᱜᱼᱟ? ᱰᱩᱢᱠᱟ HP college ᱨᱮ ᱩᱱᱟᱹᱜ ᱫᱤᱱ ᱪᱮᱫ ᱠᱚ ᱪᱮᱠᱟᱭᱮᱫ ᱛᱟᱦᱮᱸᱜᱼᱟ? ᱱᱤᱭᱟᱹ ᱥᱮᱫ ᱞᱟᱹᱭ ᱵᱮᱱ, ᱪᱮᱠᱟ, ᱪᱮᱫ? ᱩᱱᱠᱩ ᱫᱚ ᱪᱮᱫ ᱠᱚ ᱪᱮᱠᱟᱭᱮᱫᱟ? ᱩᱱᱠᱩ ᱫᱚ ᱢᱤᱫᱴᱟᱝ ᱵᱤᱨᱳᱫᱷᱤ ᱠᱟᱱᱟ ᱠᱚ, ᱟᱨ ᱩᱱᱠᱩ ᱫᱚ ᱚᱠᱟᱴᱟᱜ ᱪᱚ ᱵᱟᱠᱚ ᱠᱩᱥᱤᱜ ᱠᱟᱱᱟ᱾ ᱟᱫᱚ ᱵᱟᱯᱮ ᱠᱩᱥᱤᱜ ᱠᱟᱱ ᱠᱷᱟᱡ ᱫᱚ ᱠᱳᱭ ᱫᱤᱠᱠᱟᱛ ᱵᱟᱹᱱᱩᱜᱼᱟ ᱟᱯᱮᱭᱟᱜ ᱫᱚ᱾ ᱟᱢ ᱯᱟᱲᱦᱟᱜ ᱵᱟᱝ ᱥᱟᱱᱟᱭᱮᱫ ᱯᱮᱭᱟ, ᱟᱞᱚᱯᱮ ᱯᱟᱲᱦᱟᱜᱼᱟ, ᱞᱮᱠᱤᱱ ᱤᱱᱟᱹᱜ ᱦᱚᱲᱟᱜ ᱱᱤᱭᱟᱹ ᱱᱩᱠᱩ ᱛᱤᱨᱞᱟᱹ ᱯᱟᱹᱴᱷᱩᱣᱟᱹᱣᱟᱜ ᱞᱟᱭᱤᱯᱷ ᱵᱮᱨᱵᱟᱫᱚᱜᱼᱟ᱾ ᱛᱚ ᱱᱚᱣᱟ ᱫᱚ ᱵᱟᱝᱜᱮ ᱴᱷᱤᱠᱚᱜ ᱠᱟᱱᱟ᱾ ᱛᱚ ᱟᱯᱮ ᱵᱟᱯᱮ ᱠᱩᱥᱤᱜ ᱠᱟᱱᱟ, ᱟᱞᱚᱯᱮ ᱯᱟᱲᱦᱟᱜᱼᱟ᱾ ᱟᱯᱮ ᱫᱚ ᱤᱝᱞᱤᱥ ᱥᱮ ᱡᱟᱦᱟᱱ ᱢᱤᱰᱤᱭᱟᱢ ᱛᱮᱜᱮ ᱯᱟᱲᱦᱟᱜ ᱥᱟᱱᱟᱭᱮᱫ ᱯᱮᱭᱟ, ᱯᱟᱲᱦᱟᱜ ᱛᱟᱵᱚᱱ ᱯᱮ, ᱢᱮᱱᱠᱷᱟᱡ ᱟᱯᱮ ᱫᱚ ᱱᱚᱣᱟ ᱢᱚᱡᱽ ᱰᱟᱦᱟᱨ ᱨᱮᱫᱚ ᱜᱟᱸᱰᱮ ᱫᱚ ᱟᱞᱚᱯᱮ ᱞᱟᱜᱟᱣ ᱛᱟᱵᱚᱱᱟ᱾ ᱛᱚ ᱟᱪᱪᱷᱟ, ᱱᱩᱠᱩ ᱢᱤᱫᱴᱮᱱ ᱜᱤᱫᱽᱨᱟᱹᱧ ᱠᱩᱞᱤ ᱵᱟᱲᱟ ᱠᱚᱣᱟ, ᱪᱮᱫ ᱞᱮᱠᱟ ᱟᱹᱭᱠᱟᱹᱜ ᱠᱟᱱᱟ ᱯᱟᱲᱦᱟᱣ ᱠᱚᱜᱮ᱾ ᱟᱪᱪᱷᱟ ᱢᱟᱹᱭ, ᱪᱮᱫ ᱞᱮᱠᱟ ᱟᱹᱭᱠᱟᱹᱜ ᱠᱟᱱᱟ ᱯᱟᱲᱦᱟᱣ ᱨᱮ? ᱱᱤᱭᱟᱹ ᱚᱞᱪᱤᱠᱤ ᱯᱟᱲᱦᱟᱣ ᱨᱮ? ᱢᱚᱡᱽ ᱜᱮ᱾ ᱢᱚᱡᱽ ᱜᱮ᱾ ᱟᱪᱪᱷᱟ, ᱵᱟᱲᱟᱭ ᱜᱮᱭᱟ ᱯᱩᱨᱟᱹ ᱯᱟᱲᱦᱟᱣ ᱚᱞᱪᱤᱠᱤ ᱛᱮ? ᱩᱱᱤ ᱫᱚ ᱱᱟᱣᱟ ᱧᱚᱜ ᱜᱮᱭᱟ, ᱵᱟᱭ ᱵᱟᱲᱟᱭᱟ᱾ ᱱᱟᱣᱟ ᱧᱚᱜ ᱜᱮ᱾ ᱟᱪᱪᱷᱟ, ᱱᱟᱣᱟ ᱧᱚᱜ ᱜᱮᱭᱟ᱾ ᱚᱠᱚᱭᱴᱟᱜ ᱮ ᱵᱟᱰᱟᱭᱟ? ᱦᱟᱯᱮ ᱛᱤᱸᱜᱩ ᱢᱮᱥᱮ᱾ ᱦᱤᱡᱩᱜ ᱢᱮ᱾ ᱦᱤᱡᱩᱜ ᱢᱮ᱾ ᱚᱸᱰᱮ ᱠᱷᱚᱱ ᱨᱚᱲ ᱢᱮ᱾ ᱯᱟᱲᱦᱟᱣ ᱢᱮᱥᱮ᱾ ᱚ, ᱚᱛ, ᱚᱜ, ᱚᱝ, ᱚᱞ, ᱟ, ᱟᱠ, ᱟᱡ, ᱟᱢ, ᱟᱣ, ᱤ, ᱤᱥ, ᱮᱦᱚ, ᱤᱧ, ᱤᱨ, ᱩ, ᱩᱪ, ᱩᱫ, ᱩᱱ, ᱩᱭ, ᱮ, ᱮᱯ, ᱮᱰ, ᱮᱱ, ᱮᱨ, ᱳ, ᱳᱴ, ᱚᱵ, ᱚᱣ, ᱚᱦᱚ, ᱢᱩᱞ ᱴᱩᱰᱟᱹᱜ, ᱜᱟᱞᱦᱟ ᱴᱩᱰᱟᱹᱜ, ᱨᱤᱞᱟᱹ, ᱯᱷᱟᱞᱠᱟ, ᱚᱦᱚᱛ᱾ ᱛᱤᱱᱟᱹᱜ ᱯᱟᱛᱨᱟᱣ ᱮ ᱯᱟᱲᱦᱟᱣ ᱠᱮᱫᱟ, ᱟᱹᱰᱤ ᱜᱤᱫᱽᱨᱟᱹ ᱠᱟᱱᱟᱭ ᱱᱤᱛᱚᱜ ᱠᱚᱢ ᱥᱮ ᱠᱚᱢ 4 ᱥᱟᱞ, 5 ᱥᱟᱞ, ᱦᱟᱝ? ᱩᱱᱟᱹᱜ ᱤᱭᱟᱹ ᱦᱩᱭ ᱠᱟᱱᱟ, ᱟᱞᱮ ᱛᱤᱱᱟᱹᱜ ᱵᱟᱨ ᱱᱤᱭᱟᱹ ᱯᱟᱲᱦᱟᱣ ᱧᱟᱢ ᱠᱟᱫᱟ ᱚᱱᱟ ᱦᱚᱲ ᱛᱮ᱾ ᱟᱜᱟᱨ ᱫᱤᱠᱩ ᱛᱮ ᱯᱟᱲᱦᱟᱣ ᱠᱷᱟᱡ ᱫᱚ ᱫᱤᱠᱠᱟᱹᱛ ᱧᱚᱜ ᱜᱮᱭᱟ, ᱟᱭᱢᱟ ᱰᱷᱮᱨ ᱚᱠᱠᱷᱚᱨ ᱵᱮᱱᱟᱜ ᱠᱟᱱᱟ᱾ ᱞᱮᱠᱤᱱ ᱱᱤᱭᱟᱹ ᱫᱚ ᱥᱤᱢᱯᱚᱞ ᱜᱮᱭᱟ, ᱦᱚᱲ ᱛᱮ ᱩᱥᱟᱹᱨᱟ ᱛᱮᱢ ᱪᱮᱫ ᱜᱚᱫᱟ᱾ ᱞᱮᱠᱤᱱ ᱠᱤᱪᱷᱩ ᱜᱟᱱ ᱪᱮᱫ ᱠᱚ, ᱪᱮᱫᱟᱜ ᱠᱚ ᱵᱤᱨᱳᱫᱟ ᱵᱩᱡᱷᱟᱹᱣ ᱵᱟᱝ ᱧᱟᱢᱚᱜ ᱠᱟᱱᱟ᱾ ᱱᱤᱭᱟᱹ ᱛᱮ ᱟᱨᱦᱚᱸ ᱪᱮᱫ ᱵᱮᱱ ᱢᱮᱱ ᱠᱮᱭᱟ? ᱱᱤᱭᱟᱹ ᱫᱚ ᱤᱧ ᱫᱚ ᱥᱤᱫᱷᱟᱹ ᱞᱤᱧ ᱢᱮᱱ ᱠᱮᱭᱟ, ᱱᱩᱠᱩ ᱫᱚ ᱵᱟᱝ ᱠᱚ ᱠᱩᱥᱤᱜ ᱠᱟᱱᱟ᱾ ᱱᱩᱠᱩ ᱫᱚ ᱪᱮᱫ ᱟᱵᱚᱨᱮᱱ ᱦᱚᱲ ᱥᱚᱢᱟᱡᱽ, ᱢᱟᱱᱮ, ᱢᱮᱱ ᱠᱮᱭᱟ ᱵᱚᱱ ᱵᱚᱞᱮ ᱦᱚᱲ ᱨᱩᱯ ᱛᱮ ᱱᱩᱠᱩ ᱫᱚ ᱫᱤᱠᱩ ᱯᱩᱥᱤ ᱠᱟᱱᱟ ᱠᱚ ᱡᱟᱹᱱᱤᱡ᱾ ᱡᱟᱦᱟᱱ ᱵᱷᱟᱥᱟ ᱜᱮᱵᱚ ᱯᱟᱲᱦᱟᱜ ᱠᱟᱱᱟ ᱵᱚᱱ, ᱪᱟᱦᱮ ᱦᱤᱱᱫᱤ ᱦᱩᱭᱩᱜ ᱥᱮ ᱤᱝᱞᱤᱥ ᱦᱩᱭᱩᱜ ᱥᱮ ᱥᱟᱱᱛᱷᱟᱞᱤ ᱦᱩᱭᱩᱜ ᱥᱮ ᱡᱟᱦᱟᱱ ᱢᱤᱰᱤᱭᱟᱢ ᱨᱮᱜᱮ ᱡᱟᱦᱟᱸ ᱞᱮᱠᱟ ᱵᱚ ᱯᱟᱲᱦᱟᱜ ᱠᱟᱱᱟ ᱵᱟᱝ, ᱡᱚᱛᱚ ᱜᱮ ᱢᱩᱥᱠᱤᱞ ᱜᱮᱭᱟ ᱥᱩᱨᱩ ᱨᱮᱫᱚ᱾ ᱟᱫᱚ ᱚᱱᱠᱟ ᱜᱮ ᱢᱤᱢᱤᱫ ᱜᱚᱴᱮᱡ ᱚᱠᱠᱷᱚᱨ ᱛᱮᱜᱮ ᱱᱩᱠᱩ ᱦᱚᱸ ᱢᱤᱢᱤᱫ ᱜᱚᱴᱮᱡ ᱚᱞ ᱛᱮᱜᱮᱧ ᱪᱮᱫ ᱟᱠᱟᱫ ᱠᱚᱣᱟ᱾ ᱟᱨ ᱱᱩᱱᱟᱹᱜ ᱜᱤᱫᱽᱨᱟᱹ ᱢᱮᱱᱟᱜ ᱠᱚᱣᱟ ᱛᱤᱨᱞᱟᱹ ᱯᱟᱹᱴᱷᱩᱣᱟᱹ, ᱟᱹᱰᱤ ᱱᱟᱯᱟᱭ ᱠᱚ ᱟᱹᱭᱠᱟᱹᱣ ᱫᱟ, ᱟᱹᱰᱤ ᱠᱩᱥᱤ ᱟᱹᱭᱠᱟᱹᱣ ᱫᱟᱠᱚ᱾ ᱭᱟᱱᱤ ᱠᱤ ᱚᱞᱪᱤᱠᱤ ᱥᱟᱞᱟᱜ ᱥᱟᱱᱟᱢ ᱞᱤᱧ ᱯᱟᱲᱦᱟᱣ ᱠᱚᱣᱟ, ᱥᱟᱱᱟᱢ ᱵᱤᱥᱚᱭ ᱜᱮ᱾ ᱟᱪᱪᱷᱟ᱾ ᱟᱹᱞᱤᱧᱟᱜ ᱡᱟᱦᱟᱸ ᱛᱤᱱᱟᱹᱜ ᱡᱟᱱᱠᱟᱨᱤ ᱢᱮᱱᱟᱜᱼᱟ ᱤᱱᱟᱹᱜ ᱫᱚ᱾ ᱟᱨ ᱡᱟᱦᱟᱸᱭ ᱠᱚ ᱵᱤᱨᱳᱫᱮᱫ ᱛᱟᱵᱚᱱ ᱩᱱᱠᱩ ᱫᱚ ᱱᱤᱭᱟᱹ ᱜᱮ ᱱᱮᱦᱚᱨ ᱢᱮᱱᱟᱜ ᱛᱤᱧᱟᱹ, ᱱᱤᱭᱟᱹ ᱵᱷᱤᱰᱤᱭᱳ ᱯᱮ ᱧᱮᱞᱮᱫ ᱠᱷᱟᱡ ᱟᱯᱮ ᱫᱚ ᱱᱚᱣᱟ ᱵᱤᱨᱳᱫᱷ ᱫᱚ ᱤᱠᱟᱹ ᱠᱟᱯᱮ᱾ ᱟᱨ ᱟᱹᱰᱤ ᱡᱚᱞᱫ ᱜᱮ ᱟᱯᱮ ᱢᱟᱹᱯᱷᱤ ᱠᱷᱚᱡᱚᱜ ᱛᱟᱵᱚᱱ ᱯᱮ ᱫᱤᱥᱚᱢ ᱦᱚᱲ ᱫᱩᱱᱤᱭᱟᱹ ᱛᱩᱞᱩᱡ᱾ ᱚᱠᱚᱭ ᱦᱚᱸ ᱵᱟᱠᱚ ᱤᱠᱟᱹ ᱯᱮᱭᱟ, ᱚᱠᱚᱭ ᱦᱚᱸ ᱵᱟᱠᱚ ᱤᱠᱟᱹ ᱯᱮᱭᱟ᱾ ᱟᱯᱮ ᱫᱚ ᱯᱩᱨᱟᱹ ᱵᱷᱟᱨᱚᱛ ᱡᱟᱠᱟᱛ ᱨᱮᱱ ᱟᱹᱫᱤᱵᱟᱹᱥᱤ, ᱟᱯᱮ ᱫᱚ ᱵᱟᱠᱚ ᱤᱠᱟᱹ ᱯᱮᱭᱟ ᱟᱨ ᱵᱟᱝᱞᱮ ᱤᱠᱟᱹ ᱯᱮᱭᱟ᱾ ᱱᱤᱭᱟᱹ ᱠᱚ ᱢᱮᱱ ᱠᱟᱛᱮ ᱜᱮ ᱤᱧ ᱫᱚ ᱢᱩᱪᱟᱹᱫ ᱮᱫᱟ ᱤᱧᱟᱹᱜ ᱠᱟᱛᱷᱟ ᱫᱚ᱾ ᱪᱮᱫ ᱞᱮᱠᱟ ᱯᱮ ᱟᱹᱭᱠᱟᱹᱣ ᱠᱮᱫᱟ ᱤᱧᱟᱹᱜ ᱯᱨᱚᱭᱟᱥ? ᱟᱯᱮ ᱠᱚᱢᱮᱱᱴ ᱠᱟᱛᱮ ᱞᱟᱹᱭ ᱯᱮ᱾ ᱟᱨ ᱢᱤᱫᱴᱮᱱ ᱱᱤᱭᱟᱹ ᱮᱱᱛᱮ ᱢᱟᱥᱴᱟᱨ, ᱚᱞᱪᱤᱠᱤ ᱢᱟᱥᱴᱟᱨ ᱪᱮᱫ ᱠᱚ ᱢᱮᱱ ᱠᱮᱫᱟ, ᱱᱤᱭᱟᱹ ᱦᱚᱸ ᱱᱟᱥᱮᱭᱟᱜ ᱥᱟᱹᱦᱤ ᱟᱨ ᱜᱟᱞᱟᱛ ᱰᱤᱥᱟᱭᱤᱰ ᱯᱮ ᱟᱨ ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ᱾ ᱟᱨ ᱟᱨᱦᱚᱸ ᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱥᱟᱱᱟᱢ ᱠᱚ ᱡᱚᱦᱟᱨ ᱜᱮ᱾